ᱛᱚᱣᱟ ᱫᱟᱨᱮ, ᱛᱚᱣᱟ ᱫᱟᱨᱮ ᱚᱠᱚᱭ ᱵᱚᱱ ᱢᱮᱛᱟ ᱠᱚᱣᱟ? ᱟᱢ ᱞᱟᱹᱭ, ᱟᱢ, ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱛᱚᱣᱟ ᱫᱟᱨᱮ ᱫᱚ ᱡᱟᱱᱟᱢ ᱟᱭᱳ, ᱜᱚᱜᱚ ᱵᱟᱵᱟ᱾ ᱟᱪᱪᱷᱟ, ᱟᱪᱪᱷᱟ, ᱡᱚᱛᱷᱟᱛ ᱛᱮᱞᱟ, ᱮᱠᱫᱚᱢ ᱟᱹᱰᱤ ᱱᱟᱯᱟᱭ ᱮᱱᱥᱟᱨ᱾ ᱚᱲᱟᱜ ᱜᱚᱢᱠᱮ ᱫᱚ ᱚᱠᱚᱭ ᱵᱚᱱ ᱢᱮᱛᱟ ᱠᱚᱣᱟ? ᱥᱟᱱᱟᱢ ᱠᱚᱜᱮ ᱡᱚᱦᱟᱨ᱾ ᱱᱤᱛᱚᱜ ᱫᱚᱞᱮ ᱥᱮᱴᱮᱨ ᱟᱠᱟᱱᱟ ᱯᱟᱴᱟᱵᱤᱸᱫᱟᱹ ᱯᱚᱨᱚᱵᱽ ᱨᱮ᱾ ᱦᱚᱞᱟ ᱡᱟᱦᱟᱸ ᱞᱮᱠᱟ ᱞᱟᱹᱭ ᱦᱩᱭ ᱞᱮᱱᱟ, ᱚᱞ ᱤᱛᱩᱱ ᱯᱟᱦᱴᱟ ᱥᱮᱫ ᱠᱷᱚᱱ ᱥᱟᱱᱟᱢ ᱠᱚᱜᱮ ᱜᱤᱵᱷ ᱟᱣᱮ ᱥᱮ ᱥᱤᱨᱯᱟᱹ ᱮᱢ ᱦᱩᱭᱩᱜᱼᱟ᱾ ᱛᱚ ᱱᱚᱣᱟ ᱥᱤᱨᱯᱟᱹ ᱦᱟᱢᱮᱴ ᱥᱮ ᱦᱟᱛᱟᱣ ᱨᱮᱱᱟᱜ ᱢᱤᱫᱴᱟᱝ ᱠᱨᱟᱭᱴᱮᱨᱤᱭᱟ ᱞᱮ ᱫᱚᱦᱚ ᱟᱠᱟᱫᱟ, ᱚᱱᱟ ᱫᱚ ᱦᱩᱭᱩᱜ ᱠᱟᱱᱟ ᱵᱷᱮᱱᱛᱟ ᱠᱟᱛᱷᱟ ᱟᱨ ᱵᱟᱝᱠᱷᱟᱱ ᱠᱩᱫᱩᱢ ᱨᱮᱱᱟᱜ ᱛᱮᱞᱟ ᱯᱮ ᱮᱢ ᱫᱟᱲᱮᱭᱟᱜ ᱠᱷᱟᱱ ᱜᱮ᱾ ᱟᱢᱟᱜ ᱧᱩᱛᱩᱢ? ᱯᱷᱟᱞᱜᱩᱱᱤ ᱢᱩᱨᱢᱩ᱾ ᱯᱷᱟᱞᱜᱩᱱᱤ ᱢᱩᱨᱢᱩ᱾ ᱦᱮᱸ᱾ ᱟᱪᱪᱷᱟ, ᱚᱲᱟᱜ ᱫᱚ? ᱚᱲᱟᱜ ᱫᱚ ᱦᱩᱭᱩᱜ ᱠᱟᱱᱟ ᱵᱟᱸᱠᱩᱲᱟ᱾ ᱟᱪᱪᱷᱟ, ᱯᱳᱭᱞᱳ ᱠᱩᱫᱩᱢ ᱫᱚ ᱦᱩᱭᱩᱜ ᱠᱟᱱᱟ, ᱠᱩᱫᱩᱢ ᱨᱮ ᱠᱩᱲᱤᱫ ᱠᱩᱲᱤᱫ, ᱦᱟᱱᱮ ᱪᱟᱞᱟᱣᱱᱟ, ᱱᱚᱜᱼᱚᱭ ᱦᱮᱡ ᱮᱱᱟ᱾ ᱢᱮᱫ᱾ ᱟᱪᱪᱷᱟ, ᱟᱹᱰᱤ ᱡᱚᱛᱷᱟᱛ ᱛᱮᱞᱟ, ᱮᱠᱫᱚᱢ ᱨᱟᱭᱤᱴ ᱮᱱᱥᱟᱨ ᱠᱟᱱᱟ᱾ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱵᱷᱮᱱᱛᱟ ᱠᱟᱛᱷᱟ, ᱮᱛᱠᱟ ᱥᱤᱠᱲᱤ ᱫᱚ ᱚᱠᱚᱭ ᱵᱚᱱ ᱢᱮᱛᱟ ᱠᱚᱣᱟ? ᱟᱨ ᱦᱮᱞᱯ ᱯᱮ ᱦᱟᱛᱟᱣ ᱫᱟᱲᱮᱭᱟᱜᱼᱟ, ᱦᱮᱞᱯ ᱦᱟᱛᱟᱣ ᱫᱟᱲᱮᱭᱟᱜᱼᱟ᱾ ᱮᱛᱠᱟ ᱥᱤᱠᱤᱲ᱾ ᱮᱛᱠᱟ ᱥᱤᱠᱤᱲ᱾ ᱦᱤᱨᱚᱢ ᱦᱩᱭ ᱫᱟᱲᱮᱭᱟᱜᱼᱟ᱾ ᱮᱠᱫᱚᱢ ᱨᱟᱭᱤᱴ ᱮᱱᱥᱟᱨ, ᱮᱠᱫᱚᱢ ᱟᱹᱰᱤ ᱟᱹᱰᱤ ᱥᱟᱨᱦᱟᱣ᱾ ᱟᱨ ᱟᱞᱮ ᱯᱟᱦᱴᱟ ᱥᱮᱫ ᱠᱷᱚᱱᱟᱜ ᱢᱤᱫᱴᱟᱝ ᱜᱤᱯᱷᱴ ᱛᱟᱦᱮᱱ ᱠᱟᱱᱟ, ᱚᱱᱟ ᱜᱤᱯᱷᱴ ᱫᱚ ᱦᱩᱭᱩᱜ ᱠᱟᱱᱟ, ᱮᱢᱟᱢ ᱠᱟᱱᱟᱞᱮ᱾ ᱤᱧᱟᱹᱜ ᱧᱩᱛᱩᱢ ᱫᱚ ᱥᱤᱢᱟ ᱴᱩᱰᱩ᱾ ᱟᱪᱪᱷᱟ, ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱦᱮᱡ ᱠᱟᱱᱟᱞᱮ ᱡᱷᱤᱞᱤᱢᱤᱞᱤ ᱥᱮᱫ ᱠᱷᱚᱱ᱾ ᱟᱪᱪᱷᱟ, ᱡᱷᱤᱞᱤᱢᱤᱞᱤ ᱠᱷᱚᱱᱟᱜ, ᱟᱹᱰᱤ ᱟᱹᱰᱤ ᱱᱟᱯᱟᱭ, ᱟᱹᱰᱤ ᱢᱚᱡᱽ᱾ ᱛᱚ ᱯᱳᱭᱞᱳ ᱵᱷᱮᱱᱛᱟ ᱠᱟᱛᱷᱟ ᱫᱚ ᱦᱩᱭᱩᱜ ᱠᱟᱱᱟ, ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱛᱚᱣᱟ ᱫᱟᱨᱮ ᱫᱚ ᱡᱟᱱᱟᱢ ᱟᱭᱳ, ᱜᱚᱜᱚ ᱵᱟᱵᱟ᱾ ᱟᱪᱪᱷᱟ, ᱟᱪᱪᱷᱟ, ᱡᱚᱛᱷᱟᱛ ᱛᱮᱞᱟ, ᱮᱠᱫᱚᱢ ᱟᱹᱰᱤ ᱱᱟᱯᱟᱭ ᱮᱱᱥᱟᱨ᱾ ᱟᱨ ᱥᱮᱠᱮᱱᱰ ᱢᱤᱫᱴᱟᱝ ᱠᱩᱫᱩᱢ ᱫᱚ ᱦᱩᱭᱩᱜ ᱠᱟᱱᱟ, ᱦᱩᱰᱤᱧ ᱦᱩᱰᱤᱧ ᱴᱤᱯ ᱴᱤᱯᱤ ᱪᱮᱬᱮ ᱢᱤᱫ ᱚᱲᱟᱜ ᱮ ᱡᱮᱞᱟᱭ᱾ ᱰᱤᱵᱟᱹ᱾ ᱟᱪᱪᱷᱟ, ᱰᱤᱵᱟᱹ, ᱦᱮᱸ, ᱟᱹᱰᱤ ᱟᱹᱰᱤ ᱥᱟᱨᱦᱟᱣ᱾ ᱟᱹᱰᱤ ᱢᱚᱡᱽ᱾ ᱚᱱᱟ ᱠᱷᱟᱹᱛᱤᱨ ᱟᱞᱮ ᱯᱟᱦᱴᱟ ᱠᱷᱚᱱᱟᱜ ᱢᱤᱫᱴᱟᱝ ᱥᱤᱨᱯᱟᱹ ᱛᱟᱦᱮᱱ ᱠᱟᱱᱟ᱾ ᱢᱟᱹᱭ, ᱟᱢᱟᱜ ᱧᱩᱛᱩᱢ? ᱠᱟᱹᱴᱤᱡ ᱡᱳᱨ ᱛᱮ ᱞᱟᱹᱭ ᱢᱮ ᱚᱸᱰᱮ᱾ ᱠᱚᱵᱤᱛᱟ ᱥᱚᱨᱮᱱ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱠᱚᱞᱭᱟᱱᱤ᱾ ᱟᱪᱪᱷᱟ, ᱠᱚᱞᱭᱟᱱᱤ ᱠᱷᱚᱱ, ᱟᱹᱰᱤ ᱟᱹᱰᱤ ᱥᱟᱨᱦᱟᱣ᱾ ᱟᱪᱪᱷᱟ, ᱯᱳᱭᱞᱳ ᱤᱭᱟᱹ ᱫᱚ ᱦᱩᱭᱩᱜ ᱠᱟᱱᱟ, ᱟᱢ ᱧᱮᱞ ᱠᱚ ᱦᱮᱡ ᱮᱱᱟ, ᱤᱧ ᱠᱚ ᱤᱫᱤ ᱠᱤᱫᱤᱧᱟ᱾ ᱱᱚᱣᱟ ᱠᱩᱫᱩᱢ ᱨᱮᱱᱟᱜ ᱛᱮᱞᱟ ᱡᱟᱦᱟᱸᱭ ᱯᱮ ᱮᱢ ᱫᱟᱲᱮᱭᱟᱜᱼᱟ? ᱟᱢ ᱧᱮᱞ ᱠᱚ ᱦᱮᱡ ᱮᱱᱟ, ᱤᱧ ᱠᱚ ᱤᱫᱤ ᱠᱤᱫᱤᱧᱟ᱾ ᱢᱟᱱᱮ ᱢᱤᱫ ᱦᱚᱲ ᱧᱮᱞ ᱠᱚ ᱦᱮᱡ ᱮᱱᱟ ᱟᱨ ᱢᱤᱫ ᱦᱚᱲ ᱠᱚ ᱤᱫᱤ ᱠᱮᱫᱮᱭᱟ᱾ ᱡᱟᱦᱟᱸᱭ ᱯᱮ ᱮᱢ ᱫᱟᱲᱮᱭᱟᱜᱼᱟ? ᱞᱩᱜᱽᱲᱤ᱾ ᱞᱩᱜᱽᱲᱤ ᱫᱚ ᱵᱟᱝ᱾ ᱟᱪᱪᱷᱟ, ᱚᱱᱟ ᱛᱟᱭᱚᱢ ᱟᱨ ᱢᱤᱫᱴᱟᱝ ᱠᱩᱠᱞᱤᱧ ᱫᱚᱦᱚᱭᱮᱫᱟ᱾ ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱛᱚᱣᱟ ᱫᱟᱨᱮ? ᱦᱮᱸ? ᱚᱠᱚᱭ ᱞᱟᱦᱟᱛᱮ ᱚᱱᱟ ᱮᱱᱥᱟᱨ ᱯᱮ ᱞᱟᱹᱭ ᱠᱮᱫᱟ? ᱟᱭᱳ ᱵᱟᱵᱟ᱾ ᱟᱪᱪᱷᱟ, ᱡᱚᱛᱷᱟᱛ ᱛᱮᱞᱟ, ᱮᱠᱫᱚᱢ ᱥᱟᱹᱨᱤ ᱮᱱᱥᱟᱨ, ᱟᱹᱰᱤ ᱟᱹᱰᱤ ᱥᱟᱨᱦᱟᱣ᱾ ᱟᱪᱪᱷᱟ, ᱟᱨ ᱢᱤᱫᱴᱟᱝ ᱠᱩᱠᱞᱤ, ᱪᱷᱟᱛᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱪᱷᱟᱛᱟ ᱫᱟᱨᱮ, ᱚᱲᱟᱜ ᱨᱮ ᱪᱷᱟᱛᱟ ᱫᱟᱨᱮ? ᱜᱚᱜᱚ᱾ ᱦᱮᱸ, ᱪᱷᱟᱛᱟ ᱫᱟᱨᱮ, ᱪᱷᱟᱛᱟ ᱫᱟᱨᱮ, ᱢᱟᱱᱮ ᱡᱟᱶᱟᱭ ᱟᱨ᱾ ᱮᱠᱫᱚᱢ, ᱮᱠᱫᱚᱢ ᱨᱟᱭᱤᱴ ᱮᱱᱥᱟᱨ, ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾ ᱟᱹᱵᱤᱱᱟᱜ ᱧᱩᱛᱩᱢ? ᱚᱡᱚᱭ ᱠᱤᱥᱠᱩ᱾ ᱟᱪᱪᱷᱟ, ᱚᱡᱚᱭ ᱠᱤᱥᱠᱩ, ᱚᱠᱟ ᱠᱷᱚᱱ ᱵᱤᱱ ᱦᱮᱡ ᱟᱠᱟᱱᱟ? ᱠᱚᱞᱞᱟᱱᱤ ᱠᱷᱚᱱ ᱜᱮ᱾ ᱟᱪᱪᱷᱟ, ᱟᱹᱵᱤᱱᱟᱜ ᱧᱩᱛᱩᱢ? ᱥᱩᱢᱤᱛᱟ ᱠᱤᱥᱠᱩ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧᱟᱜ ᱠᱚᱞᱞᱟᱱᱤ᱾ ᱟᱪᱪᱷᱟ, ᱟᱪᱪᱷᱟ, ᱟᱭᱢᱟ ᱟᱭᱢᱟ ᱥᱟᱨᱦᱟᱣ᱾ ᱟᱪᱪᱷᱟ, ᱟᱞᱮᱭᱟᱜ ᱯᱨᱟᱭᱤᱡᱽ ᱞᱮ ᱮᱢᱟ ᱯᱮ ᱜᱮ ᱛᱟᱦᱚᱞᱮ᱾ ᱚᱨᱪᱚᱱᱟ ᱦᱟᱸᱥᱫᱟ᱾ ᱟᱪᱪᱷᱟ, ᱚᱠᱟ ᱠᱷᱚᱱᱮᱢ ᱦᱮᱡ ᱟᱠᱟᱱᱟ? ᱯᱩᱥᱛᱟᱹ᱾ ᱟᱪᱪᱷᱟ, ᱯᱳᱭᱞᱳ ᱢᱤᱫᱴᱟᱝ ᱵᱷᱮᱱᱛᱟ ᱠᱟᱛᱷᱟᱧ ᱠᱩᱞᱤᱭᱮᱫ ᱢᱮᱭᱟ, ᱚᱱᱟ ᱫᱚ ᱦᱩᱭᱩᱜ ᱠᱟᱱᱟ, ᱪᱷᱟᱛᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱪᱷᱟᱛᱟ ᱫᱟᱨᱮ, ᱚᱲᱟᱜ ᱨᱮᱱ ᱪᱷᱟᱛᱟ ᱫᱟᱨᱮ ᱵᱟᱠᱚ ᱞᱟᱹᱭᱟ? ᱟᱯᱮ ᱦᱮᱞᱯ ᱫᱟᱲᱮᱭᱟᱜᱼᱟ ᱯᱮ, ᱡᱟᱦᱟᱸᱭ ᱯᱮ ᱡᱩᱫᱤ ᱯᱮ ᱵᱟᱲᱟᱭ ᱠᱷᱟᱱ᱾ ᱟᱪᱪᱷᱟ, ᱪᱷᱟᱛᱟ ᱫᱟᱨᱮ ᱵᱟᱢ ᱞᱟᱹᱭ ᱫᱟᱲᱮᱭᱟᱜ ᱠᱟᱱᱟᱢ ᱠᱤ? ᱟᱪᱪᱷᱟ, ᱵᱟᱢ ᱞᱟᱹᱭ ᱫᱟᱲᱮᱭᱟᱜ ᱠᱟᱱ ᱠᱷᱟᱱ ᱟᱨ ᱢᱤᱫᱴᱟᱝ ᱠᱩᱫᱩᱢᱤᱧ ᱠᱩᱞᱤᱭᱮᱫ ᱢᱮᱭᱟ᱾ ᱟᱨ ᱠᱩᱫᱩᱢ ᱨᱮ ᱠᱩᱲᱤ ᱠᱩᱲᱤ ᱦᱟᱱᱟ ᱪᱟᱞᱟᱣᱱᱟ, ᱱᱚᱜᱼᱚᱭ ᱦᱮᱡ ᱮᱱᱟ᱾ ᱦᱟᱱᱟ ᱪᱟᱞᱟᱣᱱᱟ, ᱱᱚᱜᱼᱚᱭ ᱦᱮᱡ ᱮᱱᱟ᱾ ᱡᱟᱦᱟᱸᱭ ᱟᱯᱮ ᱯᱮ ᱫᱟᱲᱮᱭᱟᱜᱼᱟ, ᱢᱟ ᱢᱮᱛᱟᱭ ᱯᱮ, ᱱᱩᱭ ᱢᱮᱛᱟᱭ ᱯᱮ, ᱟᱨ ᱵᱟᱝᱠᱷᱟᱱ ᱢᱮᱛᱟᱭ ᱯᱮ, ᱢᱮᱛᱟᱭ ᱯᱮ, ᱢᱮᱛᱟᱭ ᱯᱮ᱾ ᱢᱮᱫ᱾ ᱦᱳᱭ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ᱾ ᱟᱨ ᱢᱤᱫᱴᱟᱝ ᱠᱩᱞᱤ ᱢᱮᱭᱟ, ᱡᱮ ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱪᱮᱫ? ᱛᱚᱣᱟ ᱫᱟᱨᱮ, ᱛᱚᱣᱟ ᱫᱟᱨᱮ ᱚᱠᱚᱭ ᱵᱚᱱ ᱢᱮᱛᱟ ᱠᱚᱣᱟ? ᱟᱢᱤᱡ ᱛᱚᱣᱟ ᱫᱟᱨᱮ ᱫᱚ ᱚᱠᱚᱭ ᱠᱟᱱᱟᱭ? ᱟᱭᱳ᱾ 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 ᱟᱭᱳ, ᱟᱪᱪᱷᱟ᱾ ᱱᱚᱛᱮ, ᱱᱚᱛᱮ ᱦᱤᱡᱩᱜ, ᱱᱚᱛᱮ ᱦᱤᱡᱩᱜ ᱢᱮ᱾ ᱱᱚᱛᱮ ᱦᱤᱡᱩᱜ, ᱦᱤᱡᱩᱜ ᱢᱮᱥᱮ, ᱦᱤᱡᱩᱜ᱾ ᱯᱳᱭᱞᱳ ᱵᱷᱮᱱᱛᱟ ᱠᱟᱛᱷᱟ ᱫᱚ ᱦᱩᱭᱩᱜ ᱠᱟᱱᱟ, ᱚᱲᱟᱜ ᱜᱚᱢᱠᱮ ᱫᱚ ᱚᱠᱚᱭ ᱵᱚᱱ ᱢᱮᱛᱟ ᱠᱚᱣᱟ? ᱚᱲᱟᱜ ᱜᱚᱢᱠᱮ᱾ ᱚᱲᱟᱜ ᱜᱚᱢᱠᱮ ᱫᱚ ᱚᱠᱚᱭ ᱵᱚᱱ ᱢᱮᱛᱟ ᱠᱚᱣᱟ? ᱵᱮᱱ ᱦᱚᱲ ᱠᱟᱱᱟᱭ ᱵᱟᱵᱟ᱾ ᱟᱪᱪᱷᱟ, ᱚᱲᱟᱜ ᱜᱚᱢᱠᱮ ᱫᱚ ᱦᱩᱭᱩᱜ ᱠᱟᱱᱟ, ᱵᱟᱹᱦᱩ ᱠᱚ ᱢᱮᱛᱟ ᱠᱚᱣᱟ ᱟᱨᱠᱤ, ᱮᱨᱟ, ᱡᱟᱦᱟᱸ ᱨᱮᱱ ᱮᱨᱟ ᱠᱟᱱᱟ ᱠᱚ, ᱩᱱᱠᱩ ᱠᱚ ᱢᱮᱛᱟ ᱠᱚᱣᱟ᱾ ᱟᱪᱪᱷᱟ, ᱠᱩᱲᱤ ᱠᱩᱲᱤ, ᱟᱯᱮ ᱪᱮᱫ ᱦᱮᱱᱟ ᱱᱚᱜᱼᱚᱭ ᱦᱮᱡ ᱮᱱᱟ᱾ ᱤᱯᱤᱞ᱾ ᱦᱟᱱᱮ ᱪᱟᱞᱟᱣᱱᱟ, ᱱᱚᱜᱼᱚᱭ ᱦᱮᱡ ᱮᱱᱟ᱾ ᱛᱤᱱᱟᱹᱜ ᱢᱮᱱᱟᱜ ᱠᱚᱣᱟ, ᱚᱠᱚᱭ ᱦᱟᱱᱮ ᱪᱟᱞᱟᱣᱱᱟ, ᱱᱚᱜᱼᱚᱭ ᱦᱮᱡ ᱮᱱᱟ᱾ ᱢᱮᱫ, ᱢᱮᱫ, ᱢᱮᱫ᱾ ᱦᱳᱭ, ᱦᱳᱭ, ᱟᱹᱰᱤ ᱟᱹᱰᱤ ᱥᱟᱨᱦᱟᱣ᱾ ᱟᱨ ᱟᱹᱰᱤ ᱱᱟᱯᱟᱭ ᱥᱟᱨᱦᱟᱣ᱾ ᱟᱞᱮ ᱯᱟᱦᱴᱟ ᱥᱮᱫ ᱠᱷᱚᱱ ᱢᱤᱫᱴᱟᱝ ᱥᱤᱨᱯᱟᱹ ᱛᱟᱦᱮᱱ ᱠᱟᱱᱟ, ᱱᱚᱣᱟ ᱜᱮ ᱥᱟᱨᱦᱟᱣ ᱜᱮ ᱫᱟᱲᱮ ᱠᱮᱫᱟ᱾ ᱦᱮᱸ ᱥᱮ? ᱟᱹᱰᱤ ᱟᱹᱰᱤ ᱥᱟᱨᱦᱟᱣ᱾ ᱪᱷᱟᱛᱟ ᱫᱟᱨᱮ ᱫᱚ ᱚᱠᱚᱭ ᱠᱚ ᱢᱮᱛᱟ ᱠᱚᱣᱟ? ᱪᱷᱟᱛᱟ ᱫᱟᱨᱮ᱾ ᱪᱷᱟᱛᱟ ᱫᱟᱨᱮ᱾ ᱟᱯᱮ ᱡᱟᱦᱟᱸᱭ ᱯᱮ ᱵᱟᱲᱟᱭ ᱠᱷᱟᱱ ᱩᱱᱤ ᱯᱮ ᱥᱟᱦᱟᱡᱽᱡᱚ ᱫᱟᱲᱮᱭᱟᱭᱟ᱾ ᱪᱷᱟᱛᱟ ᱫᱟᱨᱮ᱾ ᱪᱷᱟᱛᱟ ᱫᱟᱨᱮ ᱫᱚ ᱡᱟᱦᱟᱸ ᱢᱟᱥᱨᱩᱢ ᱠᱚ, ᱢᱟᱥᱨᱩᱢ ᱡᱟᱦᱟᱸ ᱞᱮ ᱚᱱᱟᱴᱟᱜ᱾ ᱛᱚ, ᱚᱱᱟ ᱫᱚ ᱵᱟᱝ᱾ ᱪᱷᱟᱛᱟ ᱫᱟᱨᱮ ᱫᱚ ᱦᱩᱭᱩᱜ ᱠᱟᱱᱟ, ᱦᱟᱥᱵᱮᱱᱰ ᱠᱚ ᱢᱮᱛᱟ ᱠᱚᱣᱟ, ᱦᱟᱥᱵᱮᱱᱰ ᱟᱨᱠᱤ᱾ ᱦᱮᱸ ᱥᱮ? ᱟᱪᱪᱷᱟ᱾ ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱛᱚᱣᱟ ᱫᱟᱨᱮ? ᱦᱮᱸ? ᱵᱟ, ᱟᱫᱚ ᱱᱩᱭ ᱜᱮ ᱞᱟᱹᱭ ᱦᱚᱪᱚᱭ ᱢᱮ᱾ ᱟᱭᱳ, ᱟᱭᱳ, ᱟᱭᱳ᱾ ᱦᱳᱭ, ᱦᱳᱭ, ᱡᱚᱛᱷᱟᱛ ᱠᱟᱱᱟ ᱮᱠᱫᱚᱢ᱾ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱛᱮᱞᱟ ᱯᱮ ᱞᱟᱹᱭ ᱫᱟᱲᱮ ᱠᱟᱣᱫᱟ, ᱟᱹᱰᱤ ᱟᱹᱰᱤ ᱥᱟᱨᱦᱟᱣ᱾ ᱟᱨ ᱟᱞᱮ ᱯᱟᱦᱴᱟ ᱥᱮᱫ ᱠᱷᱚᱱ ᱢᱤᱫᱴᱟᱝ ᱥᱤᱨᱯᱟᱹ ᱛᱟᱦᱮᱱ ᱠᱟᱱᱟ, ᱦᱮᱸ ᱥᱮ? ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱟᱢᱤᱡ ᱛᱚᱣᱟ ᱫᱟᱨᱮ ᱫᱚ ᱚᱠᱚᱭ? ᱩᱱᱤ ᱢᱮᱱ? ᱟᱭᱳ᱾ ᱦᱮᱸ, ᱟᱹᱰᱤ ᱟᱹᱰᱤ ᱥᱟᱨᱦᱟᱣ᱾ ᱟᱹᱰᱤ ᱢᱚᱡᱽ, ᱟᱹᱰᱤ ᱱᱟᱯᱟᱭ ᱮᱱᱥᱟᱨ ᱮᱢ ᱮᱢ ᱠᱟᱫᱟ᱾ ᱦᱮᱸ, ᱟᱹᱰᱤ ᱥᱟᱹᱨᱤ ᱮᱱᱥᱟᱨ ᱮᱢ ᱮᱢ ᱠᱟᱫᱟ᱾ ᱟᱨ ᱢᱤᱫᱴᱟᱝ ᱠᱩᱫᱩᱢ, ᱱᱚᱣᱟ ᱫᱚᱢ ᱞᱟᱹᱭ ᱨᱮᱦᱚᱸ ᱵᱟᱝ ᱨᱮᱦᱚᱸ ᱢᱤᱫᱴᱟᱝ ᱯᱨᱟᱭᱤᱡᱽ ᱫᱚᱢ ᱧᱟᱢ ᱟᱠᱟᱫ ᱜᱮᱭᱟ, ᱛᱚᱵᱩ ᱟᱨᱤᱧ ᱠᱩᱞᱤᱭᱟᱢ ᱠᱟᱱᱟ, ᱵᱟᱲᱟᱭ ᱞᱟᱹᱠᱛᱤ ᱠᱟᱱᱟ ᱡᱮ, ᱫᱩᱞᱟᱹᱲ ᱠᱟᱛᱮ ᱠᱚ ᱦᱮᱢ ᱠᱤᱫᱤᱧᱟ, ᱵᱟᱱᱟᱨ ᱛᱤ ᱛᱮᱠᱚ ᱛᱷᱟᱭᱚ ᱠᱤᱫᱤᱧᱟ᱾ ᱚᱱᱟ ᱨᱮᱱᱟᱜ ᱛᱮᱞᱟ ᱮᱢ ᱫᱟᱲᱮᱭᱟᱢ? ᱟᱯᱮ ᱯᱮ ᱫᱟᱲᱮᱭᱟᱜᱼᱟ ᱡᱟᱦᱟᱸᱭ? ᱟᱨ ᱵᱟᱱᱟᱨ ᱛᱤ ᱛᱮᱠᱚ ᱛᱷᱟᱭᱚ ᱠᱤᱫᱤᱧᱟ᱾ ᱫᱟᱲᱮᱭᱟᱜ ᱯᱮ ᱟᱯᱮ? ᱦᱮᱸ? ᱛᱩᱢᱫᱟᱜ᱾ ᱦᱳᱭ, ᱛᱩᱢᱫᱟᱜ᱾ ᱟᱹᱰᱤ ᱟᱹᱰᱤ ᱡᱚᱛᱷᱟᱛ ᱛᱮᱞᱟ, ᱟᱹᱰᱤ ᱱᱟᱯᱟᱭ, ᱟᱹᱰᱤ ᱥᱟᱨᱦᱟᱣ᱾ ᱢᱳᱱᱟᱞᱤᱥᱟ᱾ ᱟᱪᱪᱷᱟ᱾ ᱤᱧ ᱥᱚᱵᱚᱨᱱᱚᱛᱟ ᱥᱚᱨᱮᱱ᱾ ᱟᱪᱪᱷᱟ, ᱚᱠᱟ ᱠᱷᱚᱱᱟᱜ ᱯᱮ ᱦᱮᱡ ᱟᱠᱟᱱᱟ? ᱤᱧ ᱫᱚ ᱠᱷᱟᱛᱲᱟ ᱠᱷᱚᱱ᱾ ᱤᱧ ᱫᱚ ᱦᱩᱜᱽᱞᱤ ᱠᱷᱚᱱ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱯᱳᱭᱞᱳ ᱠᱩᱫᱩᱢ ᱫᱚ ᱦᱩᱭᱩᱜ ᱠᱟᱱ ᱛᱟᱵᱚᱱᱟ, ᱠᱩᱫᱩᱢ ᱮ ᱠᱩᱲᱤᱫ ᱠᱩᱲᱤᱫ, ᱦᱚᱯᱚᱱ ᱮᱨᱟᱛ ᱧᱮᱞ ᱠᱚ ᱦᱮᱡ ᱮᱱᱟ, ᱮᱸᱜᱟᱛ ᱠᱚ ᱤᱫᱤ ᱠᱮᱫᱮᱭᱟ᱾ ᱢᱟᱱᱮ ᱟᱡ ᱟᱭᱳ, ᱢᱟᱱᱮ, ᱥᱚᱨᱤ, ᱟᱡ ᱢᱮᱱᱛᱮ ᱧᱮᱞ ᱠᱚ ᱦᱮᱡ ᱮᱱᱟ, ᱟᱡ ᱟᱭᱳ ᱠᱚ ᱤᱫᱤ ᱠᱮᱫᱮᱭᱟ᱾ ᱪᱮᱫ ᱡᱤᱱᱤᱥ ᱦᱩᱭ ᱫᱟᱲᱮᱭᱟᱜᱼᱟ? ᱵᱟᱰᱟᱭ ᱯᱮ ᱠᱤ? ᱦᱮᱞᱯ ᱫᱟᱲᱮᱭᱟᱠᱚ ᱯᱮ? আমি এটা প্রথমে শুনলাম। ᱟᱪᱪᱷᱟ, ᱟᱨ ᱢᱤᱫᱴᱟᱝ ᱠᱩᱫᱩᱢ ᱮ ᱠᱩᱲᱤᱫ ᱠᱩᱲᱤᱫ, ᱦᱟᱱᱮ ᱪᱟᱞᱟᱣ ᱮᱱᱟ, ᱱᱚᱜᱼᱚᱭ ᱦᱮᱡ ᱮᱱᱟ᱾ ᱚᱠᱚᱭ ᱞᱟᱦᱟᱛᱮ ᱮᱱᱥᱟᱨ ᱵᱮᱱ ᱮᱢ ᱠᱟᱫᱟ? ᱟᱪᱪᱷᱟ, ᱟᱪᱪᱷᱟ, ᱡᱚᱛᱷᱟᱛ ᱛᱮᱞᱟ, ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱵᱷᱮᱱᱛᱟ ᱠᱟᱛᱷᱟ, ᱪᱷᱟᱛᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱮᱭ ᱡᱟᱶᱟᱭ, ᱢᱟᱱᱮ ᱤᱧ ᱨᱮᱱ ᱡᱟᱶᱟᱭ ᱡᱟᱦᱟᱸ᱾ ᱦᱮᱸ, ᱮᱠᱡᱟᱠᱴᱞᱤ, ᱮᱠᱡᱟᱠᱴᱞᱤ᱾ ᱟᱹᱰᱤ ᱟᱹᱰᱤ ᱥᱟᱨᱦᱟᱣ, ᱟᱭᱢᱟ ᱥᱟᱨᱦᱟᱣ᱾ ᱟᱨ ᱢᱤᱫᱴᱟᱝ ᱡᱚᱠᱷᱚᱱ ᱤᱧ ᱞᱟᱹᱭ ᱠᱮᱫᱟ, ᱟᱨ ᱢᱤᱫᱴᱟᱝ ᱢᱟᱱᱮ ᱨᱟᱹᱥᱠᱟᱹ ᱡᱟᱞᱟ, ᱱᱚᱣᱟ ᱫᱚ ᱮᱢᱱᱤ ᱛᱮᱜᱮ ᱯᱨᱟᱭᱤᱡᱽ ᱫᱚᱵᱤᱱ ᱧᱟᱢ ᱟᱠᱟᱫ ᱜᱮᱭᱟ᱾ ᱟᱨ ᱢᱤᱫᱴᱟᱝ ᱨᱟᱹᱥᱠᱟᱹ ᱡᱟᱞᱟ ᱤᱧ ᱠᱩᱞᱤᱭᱮᱫ ᱵᱤᱱᱟ, ᱟᱢ ᱪᱮᱥᱴᱟᱭ ᱢᱮ, ᱱᱚᱣᱟ ᱫᱚ ᱟᱢ ᱴᱨᱟᱭ ᱢᱮ᱾ ᱦᱮᱸ᱾ ᱮᱛᱠᱟ ᱥᱤᱠᱤᱲ ᱫᱚ ᱚᱠᱚᱭ ᱵᱚᱱ ᱢᱮᱛᱟ ᱠᱚᱣᱟ? ᱮᱛᱠᱟ ᱥᱤᱠᱤᱲ᱾ ᱚᱠᱚᱭ ᱠᱟᱱᱟᱭ? ᱟᱪᱪᱷᱟ, ᱟᱨ ᱢᱤᱫᱴᱟᱝ ᱞᱟᱹᱭ ᱢᱮ, ᱛᱚᱣᱟ ᱫᱟᱨᱮ ᱫᱚ ᱚᱠᱚᱭ ᱵᱚᱱ ᱢᱮᱛᱟ ᱠᱚᱣᱟ? ᱛᱚᱣᱟ ᱫᱟᱨᱮ, ᱟᱢᱤᱡ ᱛᱚᱣᱟ ᱫᱟᱨᱮ ᱫᱚ ᱚᱠᱚᱭ? ᱪᱚ ᱠᱩᱞᱤ ᱢᱮᱭᱟ᱾ ᱜᱤᱫᱽᱨᱟᱹ, ᱜᱤᱫᱽᱨᱟᱹ᱾ ᱟᱨ ᱴᱨᱟᱭ, ᱪᱮᱥᱴᱟᱭ ᱢᱮ, ᱟᱢᱤᱡ ᱛᱚᱣᱟ ᱫᱟᱨᱮ ᱡᱩᱫᱤ ᱟᱢ ᱠᱚ ᱠᱩᱞᱤ ᱢᱮᱭᱟ, ᱛᱚᱵᱮ ᱟᱹᱵᱤᱱ ᱵᱤᱱ ᱫᱟᱲᱮᱭᱟᱜᱼᱟ? ᱛᱚᱣᱟ ᱫᱟᱨᱮ ᱚᱠᱚᱭ ᱠᱚ ᱢᱮᱛᱟᱜᱼᱟ? ᱢᱟ ᱵᱟᱵᱟ, ᱢᱟ ᱵᱟᱵᱟ, ᱜᱤᱫᱽᱨᱟᱹ᱾ ᱢᱟ, ᱢᱟ᱾ ᱢᱟ, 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 ᱛᱚᱣᱟ᱾ ᱟᱢ ᱫᱚ ᱢᱮᱛᱟ ᱠᱚᱣᱟ᱾ ᱟᱨ ᱡᱟᱦᱟᱸᱧ ᱞᱟᱹᱭ ᱠᱮᱫᱟ, ᱡᱟᱦᱟᱸᱴᱟᱜ ᱚᱱᱟ ᱡᱟᱦᱟᱸᱧ ᱞᱟᱹᱭ ᱠᱮᱫᱟ, ᱡᱟᱦᱟᱸ ᱢᱟᱱᱮ ᱟᱡ ᱠᱩᱲᱤ ᱜᱤᱫᱽᱨᱟᱹ ᱧᱮᱞ ᱠᱚ ᱦᱮᱡ ᱮᱱᱟ, ᱮᱸᱜᱟᱛ ᱠᱚ ᱤᱫᱤ ᱠᱮᱫᱟ, ᱚᱱᱟ ᱫᱚ ᱵᱟᱣᱞᱟ ᱟᱨᱠᱤ᱾ ᱵᱟᱣᱞᱟ ᱫᱚ ᱞᱟᱛᱟᱨ ᱨᱮ ᱛᱟᱦᱮᱱᱟ ᱥᱮ, ᱟᱨ ᱚᱱᱟ ᱫᱚ ᱱᱟᱹᱲᱤ ᱧᱮᱞ ᱛᱮ ᱟᱢ ᱪᱟᱜ ᱥᱮ, ᱚᱱᱟ ᱫᱚ ᱵᱟᱢ ᱧᱮᱞ ᱧᱟᱢᱟ, ᱚᱱᱟ ᱠᱷᱟᱹᱛᱤᱨ ᱤᱭᱟᱹ ᱦᱩᱭᱱᱟ᱾ ᱟᱪᱪᱷᱟ, ᱚᱠᱟ ᱞᱮᱠᱟ ᱵᱤᱱ ᱵᱩᱡᱽ ᱠᱮᱫᱟ ᱛᱮᱦᱮᱧᱟᱜ ᱱᱚᱣᱟ ᱠᱩᱫᱩᱢ? ᱵᱷᱟᱜᱮ ᱜᱮ᱾ ᱟᱹᱰᱤ ᱱᱟᱯᱟᱭ᱾ ᱦᱳᱭ, ᱟᱹᱵᱤᱱ ᱵᱤᱱ ᱠᱚᱱᱴᱤᱱᱤᱭᱩ ᱢᱟᱱᱮ ᱠᱳᱚᱯᱟᱨᱮᱴ ᱠᱮᱫᱟ, ᱚᱱᱟ ᱟᱞᱮ ᱯᱟᱦᱴᱟ ᱥᱮᱫ ᱠᱷᱚᱱᱟᱜ, ᱚᱞᱪᱤᱠᱤ ᱯᱟᱦᱴᱟ ᱥᱮᱫ ᱠᱷᱚᱱᱟᱜ ᱟᱭᱢᱟ ᱟᱭᱢᱟ ᱥᱟᱨᱦᱟᱣ᱾ ᱟᱨ ᱟᱭᱢᱟ ᱟᱭᱢᱟ ᱥᱟᱨᱦᱟᱣ᱾ ᱟᱪᱪᱷᱟ, ᱟᱪᱪᱷᱟ, ᱟᱪᱪᱷᱟ᱾ ᱤᱱᱠᱟᱱᱟᱜ ᱢᱤᱫᱴᱟᱝ ᱫᱚᱦᱚ ᱞᱟᱹᱜᱤᱫ᱾ ᱦᱳᱭ, ᱦᱳᱭ᱾ ᱠᱚᱱᱴᱮᱥᱴ ᱞᱮᱠᱟ᱾ ᱟᱪᱪᱷᱟ᱾ ᱟᱨ ᱯᱟᱴᱟᱵᱤᱸᱫᱟᱹ ᱚᱠᱟ ᱞᱮᱠᱟ ᱵᱤᱱ ᱮᱱᱡᱚᱭ ᱠᱮᱫᱟ, ᱚᱱᱟ ᱞᱟᱹᱭ ᱵᱤᱱ ᱠᱟᱹᱴᱤᱡ᱾ ᱵᱷᱟᱜᱤ ᱜᱮ ᱮᱱᱡᱚᱭ ᱫᱚ, ᱟᱫᱚ ᱫᱚᱢᱮ ᱵᱷᱤᱲ ᱟᱨ ᱫᱷᱩᱲᱤ᱾ ᱦᱮᱸ, ᱚᱱᱟ ᱢᱟ ᱛᱟᱦᱮᱱ ᱜᱮᱭᱟ, ᱟᱫᱚ ᱪᱤᱠᱟᱹᱭᱟᱢ, ᱚᱴᱟᱝ ᱦᱮᱡ ᱞᱮᱠᱷᱟᱱ᱾ ᱟᱯᱮ ᱚᱠᱟ ᱞᱮᱠᱟ ᱵᱷᱟᱜᱮ ᱜᱮᱯᱮ ᱮᱱᱡᱚᱭ ᱠᱮᱫᱟ? ᱦᱮᱸ? ᱚᱠᱟ ᱞᱮᱠᱟ ᱯᱮ ᱮᱱᱡᱚᱭ ᱠᱮᱫᱟ ᱯᱟᱴᱟᱵᱤᱸᱫᱟᱹ ᱨᱮ? ᱦᱮᱸ, ᱟᱹᱰᱤ ᱢᱚᱡᱽ ᱜᱮ᱾ ᱟᱪᱪᱷᱟ᱾ ᱦᱮᱸ, ᱟᱨ ᱡᱚᱛᱚ, ᱟᱫᱚ ᱱᱤᱱᱟᱹᱜ ᱵᱷᱤᱲ ᱛᱚ ᱟᱹᱰᱤ ᱜᱚᱨᱚᱢ ᱠᱟᱱᱟ᱾ ᱦᱳᱭ, ᱦᱳᱭ᱾ ᱚᱱᱟᱜᱮ᱾ ᱚᱱᱟᱜᱮ᱾ ᱴᱷᱤᱠ ᱜᱮᱭᱟ, ᱢᱟ ᱛᱟᱦᱚᱞᱮ ᱟᱞᱮ ᱥᱤᱨᱯᱟᱹ ᱞᱮ ᱮᱢᱟ ᱵᱤᱱᱟ᱾ ᱫᱩᱞᱟᱹᱲ ᱠᱟᱛᱮ ᱠᱚ ᱦᱮᱢ ᱠᱤᱫᱤᱧᱟ, ᱟᱨ ᱦᱮᱢ ᱠᱟᱛᱮ ᱵᱟᱨᱭᱟ ᱛᱤ ᱛᱮᱠᱚ ᱛᱷᱟᱭᱚ ᱠᱤᱫᱤᱧᱟ᱾ ᱚᱠᱚᱭ, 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 ᱟᱢ, ᱟᱢ? ᱪᱮᱫ, ᱞᱟᱹᱭ ᱢᱮ᱾ ᱛᱩᱢᱫᱟᱜ᱾ ᱦᱳᱭ, ᱟᱭᱢᱟ ᱥᱟᱨᱦᱟᱣ, ᱮᱠᱫᱚᱢ ᱱᱚᱣᱟ ᱜᱮ ᱨᱟᱭᱤᱴ ᱮᱱᱥᱟᱨ ᱠᱟᱱᱟ᱾ ᱟᱹᱰᱤ ᱟᱹᱰᱤ ᱥᱟᱨᱦᱟᱣ᱾ ᱵᱚᱛᱚᱨᱚᱜ ᱠᱟᱱ ᱛᱟᱦᱮᱸ᱾ ᱯᱟᱴᱟᱵᱤᱸᱫᱟᱹ ᱨᱮ ᱠᱩᱫᱩᱢ ᱦᱮᱯᱨᱟᱣ ᱥᱮ ᱠᱩᱫᱩᱢ ᱟᱠᱷᱲᱟ ᱟᱹᱰᱤ ᱢᱚᱡᱽ ᱛᱮ ᱦᱩᱭᱱᱟ᱾ ᱡᱟᱦᱟᱸᱭ ᱡᱟᱦᱟᱸᱭ ᱠᱚ ᱠᱳᱚᱯᱟᱨᱮᱴ ᱞᱮᱫᱟ, ᱩᱱᱠᱩ ᱟᱞᱮ ᱚᱞ ᱤᱛᱩᱱ ᱯᱟᱦᱴᱟ ᱥᱮᱫ ᱠᱷᱚᱱ ᱟᱭᱢᱟ ᱥᱟᱨᱦᱟᱣ ᱟᱨ ᱡᱚᱦᱟᱨ ᱛᱟᱦᱮᱸᱭᱮᱱᱟ᱾ ᱯᱨᱟᱭ 50 ᱥᱮ 50 ᱪᱮᱛᱟᱱ ᱟᱞᱮ ᱯᱨᱟᱭᱤᱡᱽ ᱥᱮ ᱜᱤᱵᱷ ᱟᱣᱮ ᱞᱮ ᱰᱤᱥᱴᱨᱤᱵᱤᱭᱩᱴ ᱠᱟᱫᱟ᱾ ᱟᱫᱚ ᱟᱹᱰᱤ ᱦᱚᱲ ᱜᱮ ᱟᱠᱚᱣᱟᱜ ᱯᱨᱟᱭᱵᱷᱮᱥᱤ ᱢᱮᱱᱴᱮᱱ ᱞᱟᱹᱜᱤᱫ ᱠᱮᱢᱮᱨᱟ ᱥᱟᱢᱟᱝ ᱫᱚ ᱵᱟᱝ ᱠᱚ ᱦᱮᱡ ᱟᱠᱟᱱᱟ᱾ ᱟᱫᱚ ᱡᱟᱦᱟᱸᱭ ᱡᱟᱦᱟᱸᱭ ᱠᱚᱠᱚ ᱦᱮᱡ ᱞᱮᱱᱟ, ᱩᱱᱠᱩ ᱠᱚᱣᱟᱜ ᱯᱷᱮᱥ ᱥᱮ ᱪᱤᱛᱟᱹᱨ ᱜᱮ ᱟᱞᱮᱭᱟᱜ ᱱᱚᱣᱟ ᱵᱷᱤᱰᱤᱭᱳ ᱛᱟᱞᱟ ᱨᱮᱞᱮ ᱮᱢ ᱥᱚᱫᱚᱨ ᱠᱮᱫᱟ᱾